ᱪᱟᱹᱞᱩ ᱢᱮ ᱵᱷᱟᱭ, ᱪᱟᱹᱞᱩ ᱢᱮ, ᱪᱟᱹᱞᱩ ᱢᱮ, ᱠᱟᱠᱩ᱾ ᱤᱥ ᱥᱚᱨᱮᱱ᱾ ᱯᱩᱨᱟᱹ ᱜᱮ ᱥᱮᱢ ᱱᱟᱥᱮᱭᱟ᱾ ᱞᱟᱸᱜᱟ ᱪᱟᱵᱟᱭᱮᱱ ᱭᱟ᱾ ᱪᱟᱹᱞᱩ ᱢᱮ, ᱪᱟᱹᱞᱩ ᱢᱮ, ᱪᱟᱹᱞᱩ ᱢᱮ᱾ ᱳᱭᱟ, ᱳᱭᱟ, ᱪᱟᱹᱞᱩ ᱠᱟᱹᱭ᱾ ᱡᱩᱢ ᱢᱮ, ᱡᱩᱢ ᱢᱮ, ᱡᱩᱢ ᱢᱮ, ᱡᱩᱢ ᱢᱮ, ᱡᱩᱢ ᱢᱮ᱾ ᱠᱷᱟᱛᱟᱨᱱᱟᱠ ᱠᱟᱛᱷᱟ, ᱡᱩᱢ ᱢᱮ ᱢᱟ, ᱡᱩᱢ ᱢᱮ, ᱜᱳᱞ ᱠᱮᱫᱟ ᱠᱚ ᱢᱟ, ᱡᱩᱢ ᱢᱮ᱾ ᱡᱩᱢ, ᱡᱩᱢ᱾ ᱡᱩᱢ ᱢᱮ᱾ ᱛᱤᱱᱟᱹᱜ ᱥᱠᱩᱯ ᱛᱟᱢᱟ ᱭᱟ, 2.5 ᱥᱠᱩᱯ ᱜᱮ᱾ ᱴᱷᱤᱠ ᱜᱮᱭᱟ, ᱱᱚᱣᱟ ᱨᱮᱱ ᱜᱟᱛᱮ᱾ ᱦᱮᱸ, ᱯᱷᱟᱥᱴ ᱫᱚᱢ ᱪᱤᱠᱟᱹᱜ ᱠᱟᱱᱟ? ᱢᱮᱱᱫᱟ ᱮᱜᱮᱨ ᱫᱮᱭᱟ, ᱯᱷᱟᱥᱴ ᱫᱚᱢ ᱪᱤᱠᱟᱹᱜ ᱠᱟᱱᱟ? ᱮᱜᱮᱨ ᱢᱟ ᱪᱮᱫ ᱟᱹᱰᱤ ᱢᱮᱱᱟᱜᱼᱟ᱾ ᱯᱟᱸᱪ ᱫᱷᱟᱯᱮ ᱢᱟᱨᱮ ᱫᱤᱱᱟ᱾ ᱤᱥ, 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 ᱤᱥ᱾ ᱫᱷᱤᱨᱮ, ᱫᱷᱤᱨᱮ, ᱫᱷᱤᱨᱮ᱾ ᱤᱥ, ᱤᱥ, ᱮᱭ ᱛᱚ᱾ ᱪᱮᱫ ᱞᱮᱠᱟᱭ ᱥᱚᱴ ᱫᱟ? ᱵᱚᱞ ᱴᱷᱮᱱ ᱟᱹᱜᱩᱭᱟ᱾ ᱡᱚᱛᱚ ᱭᱟᱭ ᱨᱮᱰᱤ ᱫᱟᱭᱟ᱾ ᱣᱟᱦ, ᱣᱟᱦ, ᱣᱟᱦ᱾ ᱠᱚᱢ ᱢᱟᱨᱟᱝ ᱠᱮᱢᱨᱟᱢᱮᱱ ᱠᱟᱱ ᱛᱮ᱾ ᱟᱨ ᱱᱩᱭ ᱠᱚᱢ ᱢᱟᱨᱟᱝ ᱰᱟᱭᱨᱮᱠᱴᱟᱨ ᱠᱟᱱᱟᱭ᱾ ᱭᱟ᱾ ᱴᱷᱤᱠ ᱪᱩᱯ ᱛᱟᱢ᱾ ᱧᱮᱞ ᱢᱮ, ᱜᱟᱯᱟ ᱟᱢᱟᱜ ᱯᱨᱚᱯᱷᱟᱭᱤᱞ ᱨᱮ ᱪᱟᱞᱟᱜᱼᱟ ᱱᱤᱭᱟᱹ᱾ ᱜᱟᱯᱟ ᱟᱢᱟᱜ ᱯᱨᱚᱯᱷᱟᱭᱤᱞ ᱨᱮ ᱧᱩᱛᱩᱢ ᱞᱟᱹᱭ ᱦᱚᱴᱚ ᱠᱟᱜ ᱢᱮ᱾ ᱵᱟᱝ, ᱣᱟᱴᱥᱮᱯ ᱨᱮᱱᱟᱜ ᱮᱢ ᱞᱟᱹᱭ ᱦᱚᱴᱚ ᱠᱟᱜᱼᱟ᱾ ᱯᱟᱴᱷᱟᱣ ᱟᱞᱮ᱾ ᱜᱤᱫᱽᱨᱟᱹ ᱢᱟ ᱣᱟᱴᱥᱮᱯ ᱨᱮ ᱰᱟᱭᱨᱮᱠᱴ ᱪᱟᱞᱟᱜᱼᱟ᱾ ᱮᱭ, ᱟᱢ ᱫᱚ ᱡᱩᱢ ᱟᱢ ᱚᱸᱰᱮ ᱪᱟᱞᱟᱣ ᱞᱮᱱᱠᱷᱟᱱ ᱡᱩᱢ ᱟᱢ᱾ ᱟᱫᱚ ᱪᱤᱠᱟᱹᱭ ᱫᱟᱭ ᱱᱚᱜᱼᱚᱭ ᱭᱟ? ᱯᱷᱳᱨ ᱥᱠᱳᱯ᱾ ᱦᱮᱸ, ᱢᱟ ᱥᱴᱚᱯ ᱢᱮ᱾ ᱥᱴᱚᱯ᱾ ᱳ, ᱟᱹᱰᱤ ᱞᱟᱹᱴᱩ ᱥᱠᱳᱯ ᱠᱟᱱ᱾ ᱜᱨᱩᱯ ᱨᱮ ᱠᱩᱞ ᱢᱮ ᱦᱟᱸᱜ ᱟᱢ᱾ ᱮᱭ ᱛᱚ, ᱞᱮᱵᱲᱤ, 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 ᱫᱟᱠᱟ ᱡᱚᱢ ᱠᱮᱫᱟ, ᱫᱟᱠᱟ ᱡᱚᱢ ᱠᱮᱫᱟ, ᱮᱭ ᱛᱚ, ᱛᱟᱵ ᱠᱮᱫᱟᱭ᱾ ᱥᱴᱚᱯ ᱢᱮ, ᱥᱴᱚᱯ ᱢᱮ᱾ ᱚᱠᱚᱭ ᱢᱮᱱᱫᱟᱭ ᱦᱚᱲ ᱠᱟᱱᱟ? ᱦᱚᱲ ᱠᱟᱱᱟᱭ ᱭᱟ᱾ ᱦᱮᱸ, ᱦᱚᱲ ᱠᱟᱱᱟ ᱞᱮᱠᱟ᱾ ᱵᱟᱝ ᱞᱟᱹᱭ ᱠᱟᱫᱤᱧᱟᱹᱭ᱾ ᱟᱭᱳ ᱜᱚ᱾ ᱪᱟᱹᱞᱩ ᱢᱮ, ᱪᱟᱹᱞᱩ ᱢᱮ, ᱪᱟᱹᱞᱩ ᱢᱮ᱾ ᱟᱢ ᱢᱟᱭᱟ, ᱢᱳᱵᱟᱭᱤᱞ ᱢᱟ ᱵᱟᱢ ᱧᱮᱞᱮᱫ ᱠᱚᱣᱟ, ᱦᱟᱸᱰᱮ ᱜᱮᱢ ᱧᱮᱞᱮᱫ ᱠᱚᱣᱟ, ᱞᱟᱛᱟᱨ ᱨᱮ᱾ ᱮᱭᱥᱮ ᱢᱟᱡᱟᱱ ᱫᱚ ᱦᱳᱭ᱾ ᱜᱤᱰᱤ ᱢᱮ, ᱜᱤᱰᱤ ᱢᱮ, ᱜᱤᱰᱤ ᱢᱮ᱾ ᱮ ᱢᱟᱢᱩᱱᱤ᱾ ᱵᱷᱟᱞᱚ ᱠᱚᱨᱮ, ᱦᱮᱸ᱾ ᱜᱳᱞ, ᱢᱟᱨ ᱢᱮ, ᱜᱳᱞ᱾ ᱥᱠᱳᱯ, ᱥᱠᱳᱯ᱾ ये क्या है भाई? ये क्या भाई? ये क्या हुआ? ᱥᱴᱚᱯ ᱛᱷᱟᱠ ᱠᱟᱢ, ᱥᱴᱚᱯ ᱛᱷᱟᱠ ᱠᱟᱢ, ᱥᱴᱚᱯ ᱛᱷᱟᱠ ᱠᱟᱢ᱾ ᱵᱟᱹᱱᱩᱜᱼᱟ ᱟᱹᱰᱤ ᱰᱷᱮᱨ, ᱢᱮᱢᱳᱨᱤ ᱦᱟᱸᱰᱮ ᱨᱮ᱾ ᱥᱟᱭᱤᱰ ᱨᱮ᱾ ᱳ ᱵᱷᱟᱭ᱾ ᱴᱷᱤᱠ ᱜᱮᱭᱟ᱾ ᱦᱮᱸ, ᱴᱷᱤᱠ ᱜᱮᱭᱟ, ᱴᱷᱤᱠ ᱜᱮᱭᱟ᱾ ᱩᱱᱤᱭᱟᱜ ᱫᱚ ᱞᱮᱵᱮᱱ ᱪᱩᱥ ᱠᱟᱱ ᱛᱟᱭᱟ, 10 ᱱᱟᱢᱵᱟᱨ ᱟᱜ ᱫᱚ᱾ ᱟᱨᱮ, ᱮᱠᱫᱚᱢ ᱞᱮᱵᱮᱱ ᱪᱩᱥ, ᱞᱮᱵᱮᱱ ᱪᱩᱥ᱾ ᱜᱤᱰᱤᱭᱟᱭ ᱢᱮ, ᱩᱱᱤ ᱜᱤᱰᱤᱭᱟᱭ᱾ বলেছে, আমাকে বিয়ে করতে গেলে বল খেলতে দিতে হবে। ᱢᱟ, ᱪᱟᱹᱞᱩᱭ ᱢᱮ, ᱪᱟᱹᱞᱩᱭ ᱢᱮ, ᱪᱟᱹᱞᱩᱭ ᱢᱮ, ᱮᱠᱫᱚᱢ ᱡᱩᱢ ᱠᱟᱛᱮ᱾ ᱟᱨᱮ, ᱰᱷᱮᱣ ᱠᱟᱱᱟ, ᱰᱷᱮᱣ ᱠᱟᱱᱟ, ᱧᱮᱞ ᱢᱮ, ᱰᱷᱮᱣ ᱠᱟᱱᱟ᱾ ᱮᱴᱟ ᱠᱤᱱᱛᱩ ᱦᱩᱞᱳ ᱱᱟ, ᱦᱩᱞᱳ ᱱᱟ᱾ ᱩᱱᱤ ᱜᱮ ᱮᱢᱟᱭᱟ ᱟᱨᱦᱚᱸ᱾ ᱤᱧ ᱫᱚ ᱢᱳᱵᱟᱭᱤᱞ ᱨᱮᱜᱤᱧ ᱧᱮᱞ ᱠᱚᱣᱟ ᱥᱮ? ᱵᱟᱠᱷᱟᱡ ᱫᱚ ᱢᱳᱵᱟᱭᱤᱞ ᱨᱮᱜᱮ ᱧᱮᱞ ᱠᱚᱢ ᱟᱢ ᱫᱚ᱾ ᱮᱱᱟᱱᱮᱢ ᱧᱮᱞ ᱠᱟᱜ ᱠᱚᱫᱚ ᱟᱢ ᱢᱟ᱾ ᱮ ᱢᱟᱢᱚᱱᱤ᱾ ᱟᱞᱮ ᱦᱟᱸᱜ ᱞᱮ ᱫᱟᱹᱲ ᱵᱚᱞᱚᱜᱼᱟ᱾ ᱠᱚᱲᱟ ᱦᱚᱲᱟᱜ ᱫᱚ ᱤᱭᱟᱹ ᱵᱟᱹᱱᱩᱜᱼᱟ, ᱮᱭᱟ᱾ ᱡᱟᱢᱟᱭ ᱨᱮᱠᱚ ᱯᱟᱥ ᱫᱟ, ᱩᱱᱠᱩ ᱴᱟᱜ ᱦᱚᱸ᱾ ᱦᱮᱸ, ᱪᱟᱵᱟᱭᱮᱱᱟ? ᱟᱢᱟᱜ ᱰᱤᱭᱩᱴᱤ ᱪᱟᱵᱟᱭᱮᱱ ᱛᱟᱢᱟ? ᱳ᱾ ᱧᱮᱞ ᱧᱟᱢ ᱠᱟᱱᱟᱢ ᱟᱢ ᱫᱚ᱾ ᱪᱟᱹᱞᱩ ᱠᱟᱜ ᱜᱮᱭᱟᱢ ᱛᱚ? ᱟᱹᱰᱤ ᱢᱟᱨᱟᱝ ᱱᱚᱣᱟ ᱞᱟᱝ ᱤᱫᱤᱭᱟ᱾ ᱱᱚᱣᱟ ᱞᱟᱝ ᱤᱫᱤᱭᱟ ᱦᱟᱸᱜ, ᱵᱩᱡᱷᱟᱹᱣ? ᱢᱚᱡᱽ ᱛᱮ, ᱢᱚᱡᱽ ᱛᱮ, ᱠᱩᱨᱟᱹ ᱨᱮ ᱯᱮᱨᱮᱡ ᱠᱟᱱᱟ ᱦᱟᱥᱟ᱾ ᱚᱠᱚᱭ ᱜᱤᱫᱽᱨᱟᱹ ᱟᱵᱮᱱ ᱪᱷᱚᱵᱤ ᱵᱮᱱᱟ? ᱮᱴᱟᱜ, ᱮᱴᱟᱜ ᱵᱟᱝ᱾ ᱚᱪᱚᱜ ᱵᱮᱱ, ᱚᱪᱚᱜ ᱵᱮᱱ, ᱚᱪᱚᱜ ᱵᱮᱱ, ᱚᱪᱚᱜ ᱜᱚᱫᱚᱜ ᱵᱮᱱ᱾ ᱤᱧ ᱪᱟᱢ ᱢᱮᱱᱟ ᱞᱟᱹᱴᱩ ᱵᱟᱠᱚ ᱡᱤᱨᱟᱹᱜ᱾ ᱠᱩᱨᱟᱹ ᱨᱮ ᱦᱟᱥᱟ ᱯᱮᱨᱮᱡ ᱠᱟᱱ᱾ ᱩᱱᱤ ᱡᱤᱨᱟᱹᱜ ᱠᱟᱫᱮᱭᱟ᱾ ᱱᱟᱰᱮ ᱜᱤᱰᱤᱭᱟᱭ ᱠᱷᱟᱡ᱾ ᱥᱟᱢᱱᱮ, ᱥᱟᱢᱱᱮ ᱜᱚᱢᱠᱮ᱾ ᱳᱭ, ᱚᱪᱚᱜ ᱵᱮᱱ, ᱚᱪᱚᱜ ᱵᱮᱱ, ᱵᱟᱨᱚᱱ ᱵᱮᱱ᱾ ᱠᱮᱢᱮᱨᱟ ᱢᱮᱱᱟᱹᱧᱟ ᱠᱤᱱᱛᱩ᱾ ᱢᱟᱢᱩᱱᱤ, ᱠᱮᱢᱮᱨᱟ ᱢᱮᱱᱟᱜᱼᱟ ᱠᱤᱱᱛᱩ᱾ ᱪᱟᱹᱞᱩ ᱜᱮᱛᱤᱧᱟ ᱠᱤᱱᱛᱩ, ᱞᱟᱹᱭ ᱢᱮ᱾ ᱪᱟᱹᱞᱩ, ᱞᱟᱜᱟ, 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 ᱦᱟᱱᱛᱮ ᱡᱩᱢ ᱢᱮ, ᱡᱩᱢ ᱢᱮ, ᱡᱩᱢ ᱢᱮ, ᱡᱩᱢ ᱢᱮ᱾ ᱢᱟ ᱧᱮᱞ ᱠᱤᱱ ᱟᱨᱚ᱾ ᱛᱚᱞ ᱠᱤᱱ ᱢᱮᱥᱮ, ᱦᱮᱸ? বলতো ছেলেরা যে খেললো ফাইনাল, ছেলেরা ফাইনাল খেলছে, বলো। ᱵᱟᱨ ᱦᱚᱲ᱾ ᱞᱟᱭᱤᱵᱷ ᱨᱮ ᱧᱮᱞᱛᱮ ᱵᱟᱹᱱᱩᱜ ᱠᱟᱱᱟ, ᱵᱩᱡᱷᱟᱹᱣ? ᱟᱨᱮ ᱵᱟᱯ ᱨᱮ᱾ ᱢᱟᱭᱟ, ᱢᱟᱭᱟ, ᱪᱟᱹᱞᱩᱭ ᱢᱮ ᱮᱠᱫᱚᱢ᱾ ᱰᱤᱯᱷᱮᱱᱥ ᱴᱷᱤᱠ ᱜᱮ ᱛᱟᱠᱚᱣᱟ ᱵᱟᱝ? ᱰᱤᱯᱷᱮᱱᱥ ᱨᱮᱜᱮ ᱢᱤᱫᱴᱮᱱ ᱦᱟᱛ ᱛᱟᱞᱤ ᱠᱚᱲᱟ ᱠᱚ᱾ ᱮᱭ ᱛᱚ, ᱮᱭ ᱛᱚ, ᱢᱟᱢᱚᱱᱤ, ᱢᱟᱢᱚᱱᱤ᱾ ᱰᱷᱟᱞ ᱢᱮ, ᱰᱷᱟᱞ᱾ ᱦᱟᱱᱛᱮ ᱠᱟ, ᱦᱟᱱᱛᱮ ᱛᱚᱨᱚ, ᱵᱚᱞᱚ ᱛᱚᱨᱚ᱾ ᱢᱟ, ᱢᱟᱢᱚᱱᱤ ᱥᱚᱴ ᱠᱮᱫᱟ᱾ ᱢᱤᱥᱴᱟᱨ, ᱢᱤᱥᱴᱟᱨ, ᱢᱤᱥᱴᱟᱨ᱾ ᱮ ᱨᱮᱱᱩ᱾ ᱧᱩᱛᱩᱢ ᱠᱚᱢ ᱪᱮᱫ ᱠᱟᱱ ᱛᱟᱠᱚᱣᱟ ᱟᱯᱮᱭᱟᱜ? ᱨᱮᱱᱩ᱾ ᱢᱚᱱᱰᱚᱞ ᱮ ᱦᱮᱡ ᱠᱟᱱᱟ ᱜᱟᱛᱮ᱾ ᱟᱹᱰᱤ ᱢᱚᱡᱽ ᱠᱚ ᱜᱳᱞᱟᱭᱟ, ᱧᱮᱞ ᱠᱚᱢ, ᱟᱹᱰᱤ ᱢᱚᱡᱽ ᱠᱚ ᱜᱳᱞᱟ, ᱟᱹᱰᱤ ᱢᱚᱡᱽ, ᱟᱹᱰᱤ ᱢᱚᱡᱽ ᱧᱮᱞ ᱠᱟᱱᱟ᱾ ᱱᱚᱣᱟ ᱥᱴᱚᱯᱟᱢ ᱟᱨᱦᱚᱸᱢ ᱪᱟᱹᱞᱩᱭᱟ, ᱱᱚᱛᱮ ᱠᱚ ᱟᱹᱜᱩᱭᱟᱢ, ᱮᱱ ᱥᱚᱢᱚᱭᱮᱢ ᱪᱟᱹᱞᱩᱭᱟ, ᱦᱟᱱᱛᱮ ᱠᱷᱚᱱᱮᱢ ᱥᱴᱚᱯᱟ᱾ ᱛᱤᱱ ᱥᱚᱢᱚᱭ ᱜᱳᱞ, ᱮᱱ ᱥᱚᱢᱚᱭᱮᱢ ᱪᱟᱹᱞᱩ ᱜᱚᱞᱟ᱾ ᱮ, ᱫᱟᱜ ᱢᱮᱱᱟᱜᱼᱟ, ᱫᱟᱜ ᱧᱩ ᱦᱩᱭᱩᱜᱼᱟ᱾ ᱧᱩᱭᱟᱢ? ᱦᱮᱸ, ᱭᱟ᱾ ᱛᱷᱚᱲᱟ, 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 ᱛᱷᱚᱲᱟ᱾ ᱛᱷᱚᱲᱟ, ᱛᱷᱚᱲᱟ᱾ ᱭᱟ, ᱥᱩᱨ ᱜᱮ ᱫᱚ᱾ ᱠᱷᱟᱲᱟ ᱠᱟᱛᱮ᱾ ᱵᱚᱞ ᱜᱮ, ᱭᱟ, ᱭᱟ, ᱦᱩᱨᱨᱮ, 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 ᱦᱩᱨᱨᱮ᱾ ᱟᱞᱚᱢ ᱟᱫᱟᱜ ᱛᱟᱢᱟ ᱠᱚᱣᱟ, ᱢᱚᱡᱽ ᱛᱮ ᱥᱟᱵ ᱢᱮ᱾ ᱢᱮᱱ ᱧᱮᱞᱮ ᱢᱮ᱾ ᱤᱧ ᱫᱚ ᱠᱷᱟᱹᱞᱤ ᱰᱚᱭᱨᱤᱝ ᱤᱧ ᱵᱮᱱᱟᱣᱟ, ᱦᱮᱸ? ᱭᱟ᱾ ᱛᱤᱸᱜᱩ ᱠᱟᱛᱮ᱾ ᱯᱷᱟᱩᱞ ᱭᱟ, ᱯᱷᱟᱩᱞ, ᱯᱷᱟᱩᱞ, ᱯᱷᱟᱩᱞ᱾ ᱭᱮᱥ, ᱭᱮᱥ᱾ ᱢᱚᱡᱽ ᱛᱮ ᱟᱞᱚᱢ ᱛᱟᱲᱟᱛᱟᱲᱤᱜᱼᱟ᱾ ᱢᱚᱡᱽ ᱛᱮ ᱥᱟᱵ ᱢᱮ, ᱫᱷᱤᱨᱮ ᱥᱩᱥᱛᱮ᱾ ᱮᱭ ᱛᱚ, ᱧᱟᱢ ᱠᱟᱫ ᱛᱟᱵᱚᱱᱟᱭ, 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 ᱯᱷᱟᱸᱫᱟ ᱠᱮᱫᱟᱭ, ᱯᱷᱟᱸᱫᱟ ᱠᱮᱫᱟᱭ, ᱯᱷᱟᱸᱫᱟ ᱠᱮᱫᱟᱭ, ᱯᱷᱟᱸᱫᱟ ᱠᱮᱫᱟᱭ᱾ ᱮᱵᱟᱨᱮ ᱫᱟᱹᱲ ᱛᱤᱭᱟᱹᱜ ᱠᱮᱫᱟᱭ, ᱫᱟᱹᱲ ᱛᱤᱭᱟᱹᱜ ᱠᱮᱫᱟᱭ, ᱮᱵᱟᱨᱮ᱾ ᱜᱟᱛᱮᱜ ᱫᱚ ᱢᱩᱪᱟᱹᱫ ᱮᱱᱟ, ᱜᱟᱛᱮᱜ ᱫᱚ ᱚᱠᱟ ᱥᱮᱫ ᱨᱮᱦᱚᱸ ᱵᱟᱠᱚ ᱜᱳᱞ ᱞᱮᱱᱟ, ᱵᱟᱱᱟᱨ ᱥᱮᱫ ᱜᱮ 0-0᱾ ᱛᱚ ᱯᱮᱱᱟᱞᱴᱤ ᱨᱮᱠᱚ ᱦᱮᱡ ᱮᱱᱟ, ᱛᱚ ᱯᱮᱱᱟᱞᱴᱤ ᱨᱮ ᱦᱟᱸᱜ ᱠᱚ ᱯᱷᱟᱸᱫᱟ ᱠᱮᱫᱟ, ᱯᱨᱚᱛᱷᱚᱢ ᱵᱚᱞ ᱫᱚ ᱜᱳᱞ ᱮᱱᱟ᱾ ᱛᱚ ᱱᱚᱣᱟ ᱯᱮᱱᱟᱞᱴᱤ ᱯᱷᱟᱸᱫᱟ ᱫᱚ ᱮᱦᱚᱵ ᱠᱷᱚᱱ ᱢᱩᱪᱟᱹᱫ ᱫᱷᱟᱹᱵᱤᱡ ᱠᱮᱢᱮᱨᱟ ᱵᱟᱝ ᱦᱩᱭ ᱠᱟᱱᱟ, ᱛᱚ ᱵᱟᱨ ᱦᱚᱲ ᱠᱤᱱ ᱯᱷᱟᱸᱫᱟ ᱞᱟᱹᱜᱤᱫ ᱜᱮ ᱢᱩᱪᱟᱹᱫᱚᱜᱼᱟ᱾ ᱛᱚ ᱢᱩᱪᱟᱹᱫᱚᱜ ᱞᱟᱦᱟ ᱨᱤᱧ ᱞᱟᱹᱭ ᱟᱯᱮ ᱠᱟᱱᱟ, ᱛᱚ ᱱᱚᱣᱟ ᱪᱮᱱᱮᱞ ᱨᱮ ᱡᱟᱦᱟᱸᱭ ᱯᱮ ᱱᱟᱣᱟ ᱠᱷᱟᱱ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱟᱨ ᱥᱮᱭᱟᱨ ᱛᱟᱵᱚᱱ ᱯᱮ, ᱵᱷᱤᱰᱤᱭᱳ ᱠᱚ ᱪᱮᱫ ᱞᱮᱠᱟ ᱯᱮ ᱧᱮᱞ ᱠᱮᱫᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱮᱦᱚᱵ ᱠᱷᱚᱱ ᱢᱩᱪᱟᱹᱫ ᱫᱷᱟᱹᱵᱤᱡ ᱫᱚ ᱵᱟᱹᱱᱩᱜᱼᱟ, ᱛᱚ ᱢᱩᱪᱟᱹᱫᱚᱜᱼᱟ ᱵᱷᱤᱰᱤᱭᱳ ᱫᱚ ᱱᱚᱸᱰᱮ ᱜᱮ᱾ ᱛᱚ ᱱᱚᱣᱟ ᱜᱟᱛᱮ ᱨᱮᱫᱚ ᱠᱚ ᱪᱟᱢᱯᱤᱭᱟᱱ ᱨᱮᱭᱟᱜ ᱫᱚ ᱱᱚᱸᱰᱮ ᱜᱤᱧ ᱞᱟᱹᱭ ᱟᱯᱮ ᱠᱟᱱ ᱛᱟᱵᱚᱱᱟ, ᱵᱚᱭᱮᱥ ᱵᱟᱲᱦᱟᱣ ᱠᱟᱛᱮᱧ ᱞᱟᱹᱭᱫᱟ᱾ ᱛᱚ ᱪᱟᱢᱯᱤᱭᱟᱱ ᱱᱟᱠᱚ TS academy ᱦᱟᱹᱛᱤᱢᱟᱨᱤ ᱨᱮᱱ᱾ ᱛᱚ ᱱᱚᱣᱟ ᱜᱟᱛᱮᱜ ᱨᱮ ᱫᱚ ᱠᱩᱲᱤ ᱦᱚᱲᱟᱜ ᱜᱟᱛᱮ ᱪᱮᱫ ᱞᱮᱠᱟ ᱯᱮ ᱧᱮᱞ ᱠᱮᱫᱟ, ᱡᱚᱛᱚ ᱦᱚᱲ ᱜᱮ ᱠᱚᱢᱮᱱᱴ ᱠᱟᱛᱮ ᱯᱮ ᱞᱟᱹᱭᱟᱹᱧ ᱛᱟᱵᱚᱱᱟ ᱡᱮ ᱜᱟᱛᱮ ᱪᱮᱫ ᱞᱮᱠᱟ ᱦᱩᱭᱱᱟ᱾ ᱛᱚ ᱵᱷᱤᱰᱤᱭᱳ ᱫᱚ ᱦᱟᱸᱰᱮ ᱱᱟᱰᱮ ᱜᱮᱫ ᱜᱮᱫ ᱵᱮᱱᱟᱣ ᱦᱩᱭ ᱞᱮᱱᱟ, ᱛᱚ ᱦᱟᱸᱰᱮ ᱱᱟᱰᱮ ᱮᱴᱟᱜ ᱦᱚᱲ ᱢᱟᱱᱮ ᱵᱷᱤᱰᱤᱭᱳ ᱠᱚ ᱠᱮᱢᱮᱨᱟ ᱞᱮᱫᱟ, ᱛᱚ ᱦᱟᱸᱰᱮ ᱱᱟᱰᱮ, ᱦᱟᱸᱰᱮ ᱜᱮᱫ ᱱᱚᱸᱰᱮ ᱜᱮᱫ ᱵᱮᱱᱟᱣ ᱦᱩᱭ ᱠᱟᱱᱟ᱾ ᱛᱚ ᱪᱮᱫ ᱞᱮᱠᱟ ᱯᱮ ᱧᱮᱞ ᱠᱮᱫᱟ ᱡᱚᱛᱚ ᱦᱚᱲ ᱜᱮ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ᱾ ᱛᱚ ᱵᱷᱤᱰᱤᱭᱳ ᱫᱚ ᱢᱩᱪᱟᱹᱫ ᱮᱱᱟ, ᱢᱟ ᱛᱟᱦᱚᱞᱮ ᱵᱟᱭ ᱵᱟᱭ᱾